ᱡᱚᱦᱟᱨ, ᱤᱧ ᱜᱮ ᱢᱚᱱᱫᱟᱠᱤᱱᱤ᱾ ᱟᱹᱞᱤᱧᱟᱜ ᱵᱷᱤᱞᱮᱡᱽ ᱯᱷᱩᱰ ᱤᱭᱩᱴᱩᱵᱽ ᱪᱮᱱᱮᱞ ᱛᱮ ᱥᱟᱱᱟᱢ ᱠᱚ ᱥᱟᱹᱜᱩᱱ ᱫᱟᱨᱟᱢ᱾ ᱟᱭᱳ ᱠᱚ ᱟᱨ ᱢᱤᱥᱤ ᱠᱚ, ᱫᱮᱞᱟ ᱵᱚᱱ ᱛᱮᱦᱮᱧ ᱫᱚ ᱚᱝᱜᱚᱱᱵᱟᱲᱤ ᱨᱮ ᱧᱟᱢᱚᱜ ᱠᱟᱱ ᱪᱷᱩᱛᱩᱣᱟᱹ ᱛᱮ ᱵᱮᱱᱟᱣ ᱟᱵᱚᱱ ᱛᱟᱞᱮ ᱥᱟᱞᱟᱜ ᱛᱮ ᱜᱩᱞᱜᱩᱞᱟᱹ ᱵᱚᱲᱟ ᱞᱟᱹᱰᱩ᱾ ᱚᱝᱜᱚᱱᱵᱟᱲᱤ ᱨᱮᱱᱟᱜ ᱪᱷᱩᱛᱩᱣᱟᱹ ᱥᱟᱶ ᱛᱟᱞᱮ ᱞᱟᱹᱰᱩ ᱵᱮᱱᱟᱣ ᱞᱮᱠᱷᱟᱱ ᱟᱹᱰᱤ ᱛᱮᱫ ᱜᱮ ᱥᱤᱵᱤᱞᱟ᱾ ᱛᱚᱵᱮ ᱫᱮᱞᱟ, ᱛᱮᱦᱮᱧ ᱫᱚ ᱛᱟᱞᱮ ᱥᱟᱶ ᱪᱷᱩᱛᱩᱣᱟᱹ ᱜᱩᱞᱜᱩᱞᱟᱹ ᱵᱚᱱ ᱵᱮᱱᱟᱣᱟ᱾ ᱤᱧ ᱫᱚ ᱱᱚᱰᱮ ᱢᱤᱫᱴᱟᱝ ᱛᱟᱞᱮ ᱠᱷᱚᱱ ᱨᱟᱥᱟ ᱫᱚᱧ ᱚᱰᱚᱠ ᱟᱠᱟᱫᱼᱟ᱾ ᱟᱫᱚ ᱱᱚᱰᱮ ᱥᱩᱛᱟᱹᱢ ᱠᱚ ᱱᱟᱥᱮᱧ ᱧᱮᱞᱮᱜᱼᱟ, ᱯᱟᱞᱮ ᱯᱟᱨᱚᱢ ᱟᱠᱟᱱᱟ ᱥᱮ? ᱩᱠᱩᱨ, ᱵᱟᱹᱱᱩᱜ ᱟᱱᱟ᱾ ᱛᱟᱞᱮ ᱡᱩᱥ ᱯᱩᱨᱟᱹ ᱯᱷᱟᱨᱪᱟ ᱜᱮᱭᱟ᱾ ᱱᱚᱣᱟ ᱫᱚ ᱟᱫᱚ ᱢᱤᱫᱴᱟᱝ ᱠᱚᱲᱦᱟ ᱛᱮᱞᱤᱧ ᱩᱪᱟᱹᱲ ᱞᱮᱜᱮ᱾ ᱱᱚᱣᱟ ᱨᱮ ᱦᱟᱞᱠᱟ ᱫᱟᱜ ᱢᱮᱥᱟ ᱠᱟᱛᱮ ᱱᱚᱣᱟᱧ ᱟᱹᱨᱩᱵ ᱢᱮᱥᱟᱭᱟ᱾ ᱟᱫᱚ ᱡᱩᱥ ᱨᱮ ᱦᱟᱞᱠᱟ ᱫᱟᱜ ᱢᱮᱥᱟ ᱠᱟᱛᱮ ᱯᱚᱛᱲᱟ ᱧᱚᱜ ᱦᱩᱭᱩᱜᱼᱟ᱾ ᱟᱫᱚ ᱪᱩᱞᱤ ᱨᱮᱵᱚᱱ ᱞᱚᱞᱚ ᱧᱚᱜᱟ᱾ ᱞᱚᱞᱚ ᱞᱮᱠᱷᱟᱱ ᱡᱩᱥ ᱠᱚ ᱤᱥᱤᱱᱚᱜᱼᱟ, ᱞᱟᱡ ᱠᱚ ᱵᱟᱭ ᱦᱟᱹᱥᱩᱣᱟ ᱟᱨ ᱥᱤᱵᱤᱞ ᱦᱚᱸ ᱵᱷᱟᱹᱜᱤ ᱫᱷᱟᱨᱟ ᱵᱩᱡᱷᱟᱹᱜᱼᱟ᱾ ᱱᱤᱛᱚᱜ ᱫᱚ ᱡᱩᱥ ᱠᱚ ᱤᱥᱤᱱ ᱮᱱᱟ᱾ ᱧᱮᱞ ᱯᱮ, ᱯᱩᱨᱟᱹ ᱥᱤᱨᱟ ᱞᱮᱠᱟ ᱜᱟᱱ ᱮᱱᱟ᱾ ᱟᱫᱚ ᱟᱬᱜᱚ ᱠᱟᱛᱮ ᱵᱚᱱ ᱨᱟᱲᱮᱡ ᱦᱚᱪᱚᱭᱟ᱾ ᱨᱟᱲᱮᱡ ᱮᱱ ᱛᱟᱭᱚᱢ ᱱᱚᱰᱮ ᱪᱷᱟᱹᱛᱩᱣᱟᱹᱧ ᱤᱫᱤᱭᱮᱜᱼᱟ ᱢᱤᱫ ᱴᱟᱹᱴᱭᱟᱹ ᱛᱟᱞᱟ ᱜᱟᱱ᱾ ᱱᱤᱛᱚᱜ ᱱᱚᱣᱟ ᱨᱮ ᱢᱮᱥᱟ ᱦᱩᱭᱩᱜᱼᱟ ᱢᱟᱲᱟᱝ ᱨᱮ ᱵᱷᱟᱡᱟ ᱞᱮᱫ ᱯᱟᱱ ᱢᱩᱦᱨᱤ, ᱠᱚᱲᱟ ᱡᱤᱨᱟᱹ ᱟᱨ ᱜᱩᱡᱽᱨᱟᱛᱤ᱾ ᱱᱚᱣᱟ ᱠᱚ ᱢᱮᱥᱟ ᱞᱮᱠᱷᱟᱱ ᱡᱚᱢ ᱵᱮᱲᱟ ᱪᱚᱨᱚᱠ ᱥᱤᱵᱤᱞ ᱵᱩᱡᱷᱟᱹᱜᱼᱟ᱾ ᱟᱫᱚ ᱱᱚᱰᱮ ᱠᱷᱚᱱ ᱢᱤᱫ ᱪᱟᱢᱚᱪᱤᱧ ᱢᱮᱥᱟᱭᱟ᱾ ᱟᱨ ᱵᱩᱞᱩᱝ ᱟᱫᱟ ᱞᱮᱠᱟ ᱞᱟᱜᱟᱣ ᱦᱩᱭᱩᱜᱼᱟ᱾ ᱪᱤᱱᱤ ᱠᱚᱫᱚ ᱞᱟᱜᱟᱣ ᱵᱟᱭ ᱦᱩᱭᱩᱜᱼᱟ, ᱪᱮᱫᱟᱜ ᱥᱮ ᱪᱷᱩᱛᱩᱣᱟᱹ ᱨᱮ ᱪᱤᱱᱤ ᱢᱮᱥᱟ ᱠᱟᱛᱮ ᱢᱮᱱᱟᱜᱼᱟ᱾ ᱟᱫᱚ ᱛᱟᱞᱮ ᱡᱩᱥ ᱢᱮᱥᱟ ᱠᱟᱛᱮ ᱱᱚᱣᱟ ᱠᱚᱧ ᱯᱟᱜᱟᱣ ᱞᱮᱜᱮ᱾ ᱛᱟᱞᱟᱨᱮ ᱡᱩᱫᱤ ᱡᱩᱥ ᱠᱚ ᱠᱚᱢᱚᱜ ᱠᱷᱟᱱ ᱢᱮᱥᱟ ᱤᱫᱤᱭᱟᱵᱚᱱ ᱟᱨ ᱫᱟᱜ ᱠᱚᱫᱚ ᱵᱟᱝᱵᱚᱱ ᱢᱮᱥᱟᱭᱟ, ᱵᱟᱝᱠᱷᱟᱱ ᱥᱤᱵᱤᱞ ᱚᱝᱥᱚ ᱠᱚᱢᱚᱜᱼᱟ᱾ ᱱᱤᱛᱚᱜ ᱫᱚ ᱯᱟᱜᱟᱣ ᱦᱩᱭ ᱠᱮᱜᱼᱟ ᱞᱤᱧ, ᱟᱫᱚ ᱵᱚᱱ ᱵᱮᱱᱟᱣ ᱞᱮᱜᱮ᱾ ᱠᱚᱲᱦᱟ ᱨᱮ ᱠᱚᱢ ᱫᱷᱟᱨᱟ ᱥᱩᱱᱩᱢ ᱞᱤᱧ ᱫᱩᱞ ᱠᱮᱜᱼᱟ, ᱪᱮᱫᱟᱜ ᱥᱮ ᱟᱹᱞᱤᱧ ᱫᱚ ᱞᱟᱹᱰᱩ ᱠᱚᱢ ᱠᱚᱢ ᱛᱮᱞᱤᱧ ᱵᱮᱱᱟᱣᱟ᱾ ᱡᱟᱹᱥᱛᱤ ᱥᱩᱱᱩᱢ ᱫᱩᱞ ᱞᱮᱠᱷᱟᱱ ᱥᱩᱱᱩᱢ ᱠᱚ ᱥᱟᱨᱮᱡᱚᱜᱼᱟ, ᱟᱹᱰᱤᱜᱟᱱ ᱱᱚᱥᱴᱚᱜᱼᱟ᱾ ᱟᱫᱚ ᱵᱚᱲᱟ ᱞᱟᱹᱰᱩ ᱵᱚᱱ ᱵᱮᱱᱟᱣ ᱞᱮᱜᱮ᱾ ᱤᱥᱤᱱ ᱦᱮᱡ ᱞᱮᱱᱠᱷᱟᱱ ᱱᱚᱣᱟ ᱠᱚᱵᱚᱱ ᱟᱹᱪᱩᱨᱟᱜᱼᱟ᱾ ᱧᱮᱞ ᱯᱮ, ᱞᱟᱹᱰᱩ ᱜᱟᱱ ᱤᱫᱤᱭᱮᱱᱟ᱾ ᱱᱚᱣᱟ ᱠᱚᱵᱚᱱ ᱪᱷᱟᱠᱟᱣᱟ᱾ ᱱᱚᱝᱠᱟ ᱜᱮ ᱟᱨ ᱵᱟᱹᱠᱤ ᱡᱷᱚᱛᱚ ᱜᱩᱞᱜᱩᱞᱟᱹ ᱞᱟᱹᱰᱩ ᱠᱚᱵᱚᱱ ᱪᱷᱟᱠᱟᱣᱟ᱾ ᱟᱹᱞᱤᱧ ᱫᱚ ᱱᱚᱰᱮ ᱞᱤᱧ ᱪᱷᱟᱠᱟᱣ ᱦᱩᱭ ᱠᱮᱜᱼᱟ᱾ ᱧᱮᱞ ᱯᱮ, ᱛᱤᱱᱟᱹᱜ ᱥᱤᱵᱤᱞ ᱜᱮ, ᱪᱚᱨᱚᱠ ᱜᱮ ᱧᱮᱞᱚᱜ ᱠᱟᱱᱟ᱾ ᱟᱫᱚ ᱱᱚᱰᱮ ᱯᱞᱮᱴ ᱛᱮᱵᱚᱱ ᱤᱫᱤᱭᱟ᱾ ᱟᱯᱮ ᱦᱚᱸ ᱡᱩᱫᱤ ᱪᱷᱩᱛᱩᱣᱟᱹ ᱠᱚᱯᱮ ᱧᱟᱢᱮᱜᱼᱟ, ᱮᱱᱠᱷᱟᱱ ᱱᱚᱝᱠᱟ ᱢᱤᱫ ᱫᱷᱟᱣ ᱛᱟᱞᱮ ᱞᱟᱹᱰᱩ ᱪᱷᱟᱠᱟᱣ ᱠᱟᱛᱮ ᱡᱚᱢ ᱛᱟᱵᱚᱱ ᱯᱮ, ᱟᱹᱰᱤ ᱥᱤᱵᱤᱞ ᱜᱮ ᱵᱩᱡᱷᱟᱹᱜᱼᱟ᱾ ᱟᱨ ᱱᱚᱣᱟ ᱞᱟᱹᱜᱤᱫ ᱫᱚ ᱟᱹᱰᱤᱜᱟᱱ ᱥᱚᱡᱽ ᱠᱚᱦᱚᱸ ᱵᱟᱭ ᱞᱟᱜᱟᱜ ᱠᱟᱱᱟ᱾ ᱚᱲᱟᱜ ᱨᱮᱱᱟᱜ ᱡᱤᱱᱤᱥ ᱠᱚᱛᱮ ᱜᱮ ᱵᱮᱱᱟᱣ ᱜᱟᱱᱚᱜᱼᱟ᱾ ᱟᱨ ᱡᱩᱫᱤ ᱱᱚᱣᱟ ᱨᱮ ᱱᱚᱰᱤᱭᱟᱹ ᱠᱚ ᱠᱤ ᱵᱟᱫᱟᱢ ᱠᱚᱯᱮ ᱢᱮᱥᱟ ᱫᱟᱲᱮᱭᱟᱜᱼᱟ, ᱮᱱᱠᱷᱟᱱ ᱟᱹᱰᱤ ᱵᱷᱟᱹᱜᱤ ᱜᱟᱱᱚᱜᱼᱟ᱾ ᱟᱥᱟᱭᱟᱹᱧ ᱱᱚᱣᱟ ᱵᱷᱤᱰᱤᱭᱳ ᱯᱮ ᱠᱩᱥᱤᱭᱟᱜᱼᱟ᱾ ᱵᱷᱤᱰᱤᱭᱳ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱡᱟᱦᱟᱸᱭ ᱠᱚ ᱱᱚᱣᱟ ᱪᱮᱱᱮᱞ ᱵᱟᱝ ᱯᱮ ᱥᱟᱵᱥᱠᱨᱟᱭᱤᱵ ᱟᱠᱟᱫ ᱠᱷᱟᱱ, ᱵᱷᱤᱰᱤᱭᱳ ᱞᱟᱛᱟᱨ ᱨᱮ ᱟᱨᱟᱜᱟᱜ ᱛᱮ ᱚᱞ ᱟᱠᱟᱱ ᱥᱟᱵᱥᱠᱨᱟᱭᱤᱵ ᱚᱞ ᱡᱚᱴᱮᱫ ᱠᱟᱛᱮ ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱥᱩᱨ ᱨᱮ ᱦᱤᱡᱩᱜ ᱠᱟᱱ ᱚᱞ ᱱᱳᱴᱤᱯᱷᱤᱠᱮᱥᱚᱱ ᱵᱮᱞ ᱜᱷᱚᱱᱴᱤ ᱡᱚᱴᱮᱫ ᱛᱟᱨᱟᱭ ᱛᱟᱵᱚᱱ ᱯᱮ᱾ ᱮᱱᱠᱷᱟᱱ ᱱᱚᱣᱟ ᱪᱮᱱᱮᱞ ᱨᱮᱱᱟᱜ ᱱᱟᱣᱟ ᱱᱟᱣᱟ ᱨᱮᱥᱤᱯᱤ ᱟᱯᱮ ᱯᱩᱭᱞᱩ ᱛᱮᱯᱮ ᱧᱮᱞ ᱫᱟᱲᱮᱭᱟᱜᱼᱟ᱾ ᱢᱟ ᱛᱚᱵᱮ ᱛᱮᱦᱮᱧ ᱞᱟᱹᱜᱤᱫ ᱛᱮᱫᱚ ᱵᱤᱫᱟᱹᱭ, ᱡᱚᱦᱟᱨ᱾